ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱡᱟᱦᱟᱸ ᱞᱮᱠᱟ ᱱᱚᱣᱟ ᱪᱤᱛᱟᱹᱨ ᱞᱮ ᱧᱮᱞ ᱦᱚᱪᱚᱭᱮᱫ ᱯᱮᱭᱟ, ᱱᱚᱣᱟ ᱪᱤᱛᱟᱹᱨ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱟᱡᱟᱨ ᱨᱮᱱᱟᱝ ᱠᱚᱞᱭᱟᱬᱤ ᱢᱚᱱᱰᱚᱯ ᱨᱮᱱᱟᱝ ᱪᱤᱛᱟᱹᱨ ᱠᱟᱱᱟ᱾ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱᱟ, 2 ᱢᱟᱦᱟ ᱦᱚᱱᱚᱛᱟᱹᱨᱤ ᱟᱹᱫᱤᱵᱟᱹᱥᱤ ᱥᱮᱱᱮᱞᱮᱫ ᱠᱚ ᱥᱟᱯᱲᱟᱣ ᱟᱠᱟᱫᱟ᱾ ᱱᱚᱣᱟ ᱫᱚᱠᱤᱱ ᱥᱟᱯᱲᱟᱣ ᱟᱠᱟᱫᱟ ᱵᱷᱚᱸᱡᱽ ᱠᱷᱚᱨᱣᱟᱞ ᱡᱩᱢᱤᱫ ᱥᱟᱶᱛᱮ ᱢᱟᱥᱟ ᱟᱨᱢᱤ ᱥᱚᱝᱜᱚᱴᱷᱚᱱ ᱛᱟᱹᱨᱤᱛᱮ ᱥᱟᱯᱲᱟᱣ ᱟᱠᱟᱱᱟ᱾ ᱱᱚᱰᱮ ᱥᱚᱝᱵᱤᱫᱷᱟᱱ ᱟᱭᱢᱟ ᱟᱹᱭᱫᱟᱹᱨᱤ, ᱟᱹᱭᱤᱱ ᱠᱟᱹᱱᱩᱱ ᱟᱨ ᱥᱟᱱᱟᱢ ᱞᱮᱠᱟᱱᱟᱜ ᱦᱚᱠ ᱚᱫᱷᱤᱠᱟᱨ ᱟᱹᱫᱤᱵᱟᱹᱥᱤ ᱠᱚ ᱪᱮᱫ ᱞᱮᱠᱟ ᱡᱤᱣᱤᱫ ᱠᱚ ᱫᱚᱦᱚᱭᱟ ᱟᱨ ᱟᱠᱚᱣᱟᱜ ᱦᱚᱠ ᱚᱫᱷᱤᱠᱟᱨ ᱵᱟᱝ ᱠᱚ ᱨᱮᱡ ᱦᱚᱪᱚᱜᱼᱟ, ᱱᱚᱣᱟ ᱠᱚ ᱤᱫᱤ ᱠᱟᱛᱮᱫ ᱜᱮ ᱱᱚᱣᱟ ᱥᱮᱱᱮᱞᱮᱫ ᱫᱚ ᱛᱟᱦᱮᱸ ᱠᱟᱱᱟ᱾ ᱱᱚᱣᱟ ᱦᱮᱞᱢᱮᱞ ᱨᱮ ᱢᱟᱨᱟᱝ ᱯᱮᱲᱟ ᱞᱮᱠᱟ ᱛᱮᱠᱤᱱ ᱥᱮᱴᱮᱨ ᱞᱮᱱ ᱛᱟᱦᱮᱸᱱ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱛᱟᱹᱠᱤᱱ, ᱥᱟᱶ ᱥᱟᱶᱛᱮ ᱥᱩᱠᱩᱢᱟᱨ ᱥᱚᱨᱮᱱ ᱜᱚᱢᱠᱮ ᱛᱟᱹᱠᱤᱱ, ᱡᱟᱦᱟᱸᱭ ᱫᱚ ᱥᱟᱢᱟᱡᱤᱠ ᱵᱮᱵᱚᱥᱛᱷᱟ ᱤᱫᱤ ᱠᱟᱛᱮᱫ ᱠᱤᱱ ᱪᱟᱨᱪᱟ ᱠᱮᱫᱟ᱾ ᱟᱨ ᱚᱱᱠᱟ ᱜᱮ ᱠᱤᱱ ᱥᱮᱴᱮᱨ ᱞᱮᱱ ᱛᱟᱦᱮᱸᱫ RTI expert ᱡᱟᱦᱟᱸᱭ SS ᱢᱟᱦᱟᱞᱤ, ᱥᱚᱝᱠᱚᱨ ᱥᱮᱱ ᱢᱟᱦᱟᱞᱤ ᱜᱚᱢᱠᱮ ᱛᱟᱹᱠᱤᱱ ᱥᱮᱴᱮᱨ ᱞᱮᱱᱟ᱾ ᱱᱩᱠᱤᱱ ᱦᱚᱸ ᱟᱹᱠᱤᱱᱟᱜ ᱯᱚᱧᱪᱚᱢ ᱚᱱᱩᱥᱩᱪᱤ ᱠᱷᱮᱛᱨᱚ ᱤᱫᱤ ᱠᱟᱛᱮᱫ ᱪᱮ ᱛᱮᱦᱮᱧ ᱱᱚᱣᱟ ᱯᱷᱤᱯᱛᱷ ᱥᱤᱰᱩᱞ ᱨᱮᱱᱟᱜ ᱠᱟᱛᱷᱟ ᱤᱫᱤ ᱠᱟᱛᱮᱫ ᱟᱹᱰᱤ ᱚᱲᱮ ᱚᱲᱯᱟᱛ ᱠᱟᱛᱷᱟ ᱠᱤᱱ ᱫᱚᱦᱚ ᱠᱮᱫᱟ᱾ ᱫᱮᱞᱟ ᱵᱚᱱ ᱟᱸᱡᱚᱢᱟ ᱱᱚᱣᱟ ᱦᱮᱞᱢᱮᱞ ᱨᱮ ᱟᱭᱢᱟ ᱢᱟᱹᱡᱷᱤ ᱯᱟᱨᱜᱟᱱᱟ ᱠᱚ ᱪᱮᱫ ᱞᱮᱠᱟ ᱢᱟᱹᱱ ᱠᱚ ᱮᱢᱟ ᱟᱠᱟᱫ ᱠᱚᱣᱟ᱾ ᱫᱮᱞᱟ ᱚᱱᱟᱜᱮ ᱦᱩᱰᱤᱧ ᱢᱟᱪᱷᱟ ᱨᱮᱛᱮᱫ ᱵᱚᱱ ᱧᱮᱞᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱥᱟᱹᱜᱩᱱ ᱛᱤᱛᱮ ᱢᱟᱹᱡᱷᱤ ᱵᱟᱵᱟ ᱠᱚ ᱛᱮᱦᱮᱧ ᱥᱟᱥᱟᱝ ᱜᱟᱢᱪᱷᱟ ᱮᱢ ᱠᱟᱛᱮ ᱵᱚᱱ ᱢᱟᱹᱱ ᱥᱟᱨᱦᱟᱣᱮᱫ ᱠᱚᱣᱟ᱾ ᱪᱮᱫᱟᱜ ᱥᱮ ᱱᱩᱠᱩ ᱢᱟᱹᱡᱷᱤ ᱵᱟᱵᱟ ᱠᱚᱣᱟᱜ ᱛᱤ ᱛᱮᱜᱮ ᱟᱵᱚ ᱥᱟᱶᱛᱟ ᱨᱮᱱᱟᱜ ᱟᱹᱨᱤᱪᱟᱹᱞᱤ ᱛᱮᱦᱮᱧ ᱪᱷᱩᱛ ᱪᱷᱟᱹᱴᱭᱟᱹᱨ ᱴᱷᱮᱱ ᱠᱷᱚᱱ ᱮᱦᱚᱵ ᱠᱟᱛᱮ ᱜᱩᱡᱩᱜ ᱜᱩᱨᱩᱜ, ᱵᱷᱟᱸᱰᱟᱱ ᱢᱟᱰᱟᱱ ᱫᱷᱟᱹᱨᱤᱡ ᱥᱟᱱᱟᱢ ᱞᱮᱠᱟᱱ ᱠᱟᱹᱢᱤ ᱧᱩᱛ ᱮᱱ ᱧᱤᱫᱟᱹᱭᱮᱱ ᱨᱮᱸᱜᱮᱡ ᱮᱱ ᱛᱮᱛᱟᱝ ᱮᱱ ᱥᱟᱦᱟᱣ ᱠᱟᱛᱮ ᱟᱵᱚᱣᱟᱜ ᱥᱟᱶᱦᱮᱫ ᱟᱨ ᱟᱹᱨᱤᱪᱟᱹᱞᱤ ᱠᱚ ᱫᱩᱜ ᱵᱟᱧᱪᱟᱣ ᱟᱹᱜᱩ ᱟᱠᱟᱫᱼᱟ᱾ ᱚᱱᱟ ᱢᱮᱱᱛᱮ ᱛᱮᱦᱮᱧ ᱥᱚᱨᱠᱟᱨ ᱱᱩᱠᱩ ᱢᱟᱹᱱ ᱵᱟᱭ ᱮᱢ ᱟᱠᱚ ᱠᱟᱱ ᱨᱮᱦᱚᱸ ᱟᱵᱚᱣᱟᱜ ᱫᱟᱭᱤᱛᱛᱚ ᱵᱮᱱᱟᱜ ᱠᱟᱱᱟ ᱢᱟᱹᱡᱷᱤ ᱵᱟᱵᱟ ᱪᱮ ᱱᱟᱭᱠᱮ ᱵᱟᱵᱟ ᱠᱚᱫᱚ ᱢᱟᱹᱱ ᱥᱟᱨᱦᱟᱣ ᱟᱹᱰᱤ ᱢᱟᱨᱟᱝ ᱞᱮᱠ ᱠᱟᱱᱟ᱾ ᱚᱱᱟ ᱫᱤᱥᱟᱹ ᱛᱮᱜᱮ ᱛᱮᱦᱮᱧ ᱟᱵᱚ ᱡᱟᱦᱟᱸ ᱢᱟᱥᱟ ᱟᱨᱢᱤ ᱟᱨ ᱵᱷᱚᱸᱡᱽ ᱠᱷᱮᱨᱣᱟᱲ ᱡᱩᱢᱤᱫ ᱯᱟᱦᱴᱟ ᱥᱮᱱ ᱠᱷᱚᱱ ᱢᱟᱹᱡᱷᱤ ᱵᱟᱵᱟ ᱢᱟᱹᱱ ᱠᱟᱹᱢᱤ ᱦᱚᱨᱟ ᱫᱚᱵᱚᱱ ᱯᱩᱨᱟᱹᱣ ᱞᱮᱫᱟ᱾ ᱪᱮᱫ ᱞᱟᱵᱷ ᱡᱩᱫᱤ ᱧᱟᱢᱚᱜᱼᱟ? ᱛᱮᱦᱮᱧ ᱦᱚᱸ ᱧᱮᱞ ᱯᱮ, ᱳᱰᱤᱥᱟ ᱫᱚ ᱟᱵᱚᱣᱟᱜ ᱥᱴᱮᱴ ᱛᱚᱵᱮ ᱪᱮᱫᱟᱜ ᱮ ᱢᱮᱥᱟ ᱠᱮᱜᱼᱟ? ᱚᱱᱟ ᱵᱩᱡᱷᱟᱹᱣ ᱦᱩᱭ ᱟᱵᱚᱱᱟ᱾ ᱪᱮᱫᱟᱜ ᱳᱰᱤᱥᱟ ᱢᱚᱭᱩᱨᱵᱷᱚᱸᱡᱽ ᱥᱴᱮᱴ ᱟᱡᱟᱜ ᱥᱴᱮᱴ ᱥᱟᱞᱟᱜ ᱮ ᱢᱮᱥᱟ ᱠᱮᱜᱼᱟ? ᱪᱮᱫᱟᱜ ᱥᱮ ᱱᱚᱰᱮ ᱫᱚ ᱠᱷᱚᱱᱤ ᱥᱚᱢᱯᱚᱛᱤ ᱵᱷᱚᱨᱯᱩᱨ ᱢᱮᱱᱟᱜᱼᱟ, ᱠᱳᱴᱤ ᱠᱳᱴᱤ ᱴᱟᱠᱟ ᱱᱚᱰᱮ ᱠᱷᱚᱱᱟᱜ ᱨᱮᱵᱷᱤᱱᱤᱭᱩ ᱳᱰᱤᱥᱟ ᱜᱚᱵᱷᱚᱨᱱᱢᱮᱱᱴ ᱮ ᱧᱟᱢᱮᱜᱼᱟ᱾ ᱡᱩᱫᱤ ᱱᱚᱣᱟ ᱵᱩᱡᱷᱟᱹᱣ ᱟᱵᱚ ᱴᱷᱮᱱ ᱛᱟᱦᱮᱸ ᱠᱚᱜᱼᱟ, ᱛᱮᱦᱮᱧ ᱥᱚᱨᱠᱟᱨ ᱴᱷᱮᱱ ᱨᱟᱜ ᱵᱟᱝ ᱦᱩᱭ ᱟᱵᱚᱱᱟ, ᱦᱚᱥᱯᱤᱴᱟᱞᱤᱴᱤ ᱮᱢᱟ ᱞᱮᱯᱮ, ᱥᱚᱲᱚᱠ ᱵᱮᱱᱟᱣ ᱟᱞᱮ ᱯᱮ, ᱟᱨ ᱵᱟᱝᱠᱷᱟᱱ ᱴᱨᱮᱱ ᱫᱟᱹᱲ ᱦᱚᱪᱚᱭ ᱯᱮ, ᱵᱟᱝᱠᱷᱟᱱ ᱡᱟᱦᱟᱱᱟᱜ ᱜᱮ ᱨᱳᱡᱽᱜᱟᱨ ᱮᱢᱟ ᱞᱮᱯᱮ, ᱱᱚᱣᱟ ᱠᱚ ᱵᱟᱵᱚᱱ ᱨᱟᱜ ᱠᱮᱭᱟ᱾ ᱥᱴᱮᱴ ᱛᱟᱦᱮᱸ ᱠᱚᱜ ᱠᱷᱟᱱ ᱠᱳᱴᱤ ᱠᱳᱴᱤ ᱴᱟᱠᱟ ᱡᱟᱦᱟᱸ ᱳᱰᱤᱥᱟ ᱜᱚᱵᱷᱢᱮᱱᱴ ᱮ ᱤᱫᱤᱭᱮᱫ ᱛᱟᱦᱮᱸᱫ, ᱚᱱᱟ ᱢᱚᱭᱩᱨᱵᱷᱚᱸᱡᱽ ᱜᱚᱵᱷᱢᱮᱱᱴ ᱴᱷᱮᱱ ᱛᱟᱦᱮᱸ ᱠᱚᱜᱼᱟ᱾ ᱛᱮᱦᱮᱧ ᱢᱟᱹᱡᱷᱤ ᱜᱚᱰᱮᱛ ᱠᱚ ᱡᱟᱦᱟᱸ ᱫᱚᱨᱢᱟ ᱠᱟᱛᱷᱟ ᱞᱤᱧ ᱢᱮᱱᱮᱫ ᱛᱟᱦᱮᱸᱫ ᱫᱤᱞᱞᱤ ᱞᱮ ᱪᱟᱞᱟᱜ ᱠᱟᱱ ᱡᱚᱠᱷᱚᱡ, ᱡᱮ ᱢᱟᱹᱡᱷᱤ ᱜᱚᱰᱮᱛ ᱠᱚ ᱢᱟᱹᱱ ᱠᱚ ᱧᱟᱢ ᱢᱟ, ᱨᱮᱸᱜᱮᱡ ᱨᱮᱦᱚᱸ ᱠᱚ ᱱᱟᱪᱟᱨ ᱨᱮᱦᱚᱸ ᱠᱚ ᱟᱵᱚᱣᱟᱜ ᱫᱷᱚᱨᱚᱢ, ᱟᱵᱚᱣᱟᱜ ᱥᱟᱢᱟᱡᱤᱠ ᱩᱱᱠᱩ ᱠᱚ ᱨᱚᱠᱠᱷᱟ ᱟᱠᱟᱫᱼᱟ ᱢᱟᱹᱡᱷᱤ ᱜᱚᱰᱮᱛ ᱠᱚ᱾ ᱛᱚ ᱩᱱᱠᱩ ᱥᱚᱨᱠᱟᱨ ᱱᱤᱦᱟᱹᱛᱤ ᱢᱤᱱᱤᱢᱟᱢ ᱥᱮᱞᱟᱨᱤ ᱮᱢᱟ ᱠᱚ ᱢᱟ ᱟᱨ ᱵᱟᱠᱷᱟᱱ ᱯᱮᱱᱥᱚᱱ ᱮᱢᱟ ᱠᱚ ᱢᱟ, ᱱᱚᱣᱟ ᱠᱟᱛᱷᱟ ᱰᱤᱢᱟᱱᱰ ᱪᱟᱹᱞᱩ ᱞᱮᱱᱟ᱾ ᱛᱚ ᱱᱚᱣᱟ ᱜᱚᱵᱷᱢᱮᱱᱴ ᱳᱰᱤᱥᱟ ᱨᱮ ᱵᱟᱭ ᱵᱟᱛᱟᱣ ᱞᱮᱫ ᱜᱮᱭᱟ᱾ ᱤᱠᱷᱟᱹᱱ ᱡᱷᱟᱲᱠᱷᱚᱸᱰ ᱥᱚᱨᱠᱟᱨᱤᱧ ᱟᱸᱡᱚᱢᱮᱜᱼᱟ, ᱛᱤᱱᱟᱹᱜ ᱜᱟᱱ ᱢᱟᱹᱡᱷᱤ ᱜᱚᱰᱮᱛ ᱠᱚ ᱪᱚ ᱵᱟᱝ ᱫᱚ ᱵᱷᱚᱛᱟᱭ ᱮᱢᱟ ᱠᱚ ᱠᱟᱱᱟ, ᱠᱤᱪᱷᱤ ᱢᱤᱰᱤᱭᱟ ᱨᱮ ᱤᱧ ᱱᱤᱭᱩᱡᱽ ᱤᱧ ᱧᱮᱞ ᱞᱮᱜᱼᱟ᱾ ᱡᱟᱦᱳ, ᱮᱴᱟᱜ ᱥᱴᱮᱴ ᱨᱮᱦᱚᱸ ᱛᱚ ᱱᱚᱣᱟ ᱠᱟᱹᱢᱤ ᱦᱚᱨᱟ ᱠᱤᱪᱷᱤ ᱠᱤᱪᱷᱤ ᱟᱵᱚᱨᱮᱱ ᱦᱟᱯᱲᱟᱢ ᱠᱚ, ᱢᱟᱹᱡᱷᱤ ᱜᱚᱰᱮᱛ ᱠᱚ, ᱥᱟᱶᱛᱟ ᱥᱩᱥᱟᱹᱨᱤᱭᱟᱹ ᱠᱚ, ᱯᱟᱨᱜᱟᱱᱟ ᱠᱚ ᱟᱵᱚ ᱢᱟᱹᱱ ᱮ ᱮᱢᱟ ᱵᱚᱱ ᱠᱟᱱᱟ᱾ ᱡᱩᱫᱤ ᱱᱚᱣᱟ ᱥᱴᱮᱴ ᱜᱮ ᱛᱟᱦᱮᱸ ᱠᱚᱜᱼᱟ, ᱛᱟᱦᱞᱮ ᱢᱟᱹᱡᱷᱤ ᱜᱚᱰᱮᱛ ᱠᱚ, ᱥᱟᱶᱛᱟ ᱥᱩᱥᱟᱹᱨᱤᱭᱟᱹ ᱠᱚ, ᱯᱟᱨᱜᱟᱱᱟ ᱵᱟᱵᱟ ᱠᱚ ᱱᱚᱰᱮ ᱵᱷᱚᱛᱟ ᱠᱚ ᱧᱟᱢ ᱠᱮᱭᱟ᱾ ᱦᱟᱡᱟᱨ ᱦᱟᱡᱟᱨ ᱠᱳᱴᱤ ᱠᱳᱴᱤ ᱴᱟᱠᱟ ᱟᱵᱚᱣᱟᱜ ᱢᱚᱭᱩᱨᱵᱷᱚᱸᱡᱽ ᱜᱚᱵᱷᱢᱮᱱᱴ ᱴᱷᱮᱱ ᱜᱮ ᱛᱟᱦᱮᱸ ᱠᱚᱜᱼᱟ᱾ ᱛᱮᱦᱮᱧ ᱧᱮᱞ ᱯᱮ, ᱱᱚᱣᱟ ᱠᱟᱛᱷᱟ ᱪᱮᱫᱟᱜ ᱞᱤᱧ ᱢᱮᱱᱮᱜᱼᱟ? ᱡᱷᱚᱛᱚ ᱦᱚᱲᱟᱜ ᱵᱩᱜᱤ ᱦᱩᱭᱩᱜᱼᱟ, ᱡᱷᱚᱛᱚ ᱦᱚᱲᱟᱜ ᱱᱟᱯᱟᱭ ᱦᱩᱭᱩᱜᱼᱟ᱾ ᱥᱮᱬᱟ ᱥᱮᱬᱟ ᱰᱤᱜᱽᱨᱤ ᱦᱟᱥᱚᱞ ᱞᱟᱹᱜᱤᱫ ᱟᱵᱚᱨᱮᱱ ᱜᱤᱫᱽᱨᱟᱹ ᱵᱷᱩᱵᱽᱱᱮᱥᱚᱨ, ᱫᱤᱞᱞᱤ, ᱠᱳᱞᱠᱟᱛᱟ, ᱵᱟᱝᱜᱟᱞᱳᱨ ᱵᱚᱱ ᱵᱷᱮᱡᱟᱭᱮᱫ ᱠᱚᱣᱟ᱾ ᱟᱨ ᱟᱵᱚᱨᱮᱱ ᱨᱮᱸᱜᱮᱡ ᱚᱲᱟᱜ ᱨᱮᱱ ᱜᱤᱫᱽᱨᱟᱹ ᱫᱚ ᱡᱷᱟᱹᱞ ᱠᱷᱚᱱᱟᱜ ᱡᱷᱟᱹᱞ ᱵᱟᱠᱷᱟᱱ ᱵᱟᱹᱨᱤᱯᱟᱫᱟ ᱫᱷᱟᱹᱵᱤᱡ ᱵᱚᱱ ᱵᱷᱮᱡᱟ ᱠᱚᱣᱟ᱾ ᱟᱨ ᱡᱟᱹᱥᱛᱤ ᱡᱩᱫᱤ ᱴᱟᱠᱟ ᱵᱟᱝ ᱛᱟᱦᱮᱱ ᱛᱟᱵᱚᱱᱟ ᱵᱟᱹᱵᱩ, ᱢᱮᱛᱟ ᱠᱚ ᱵᱚᱱ, "ᱵᱟᱹᱵᱩ, ᱵᱷᱩᱵᱽᱱᱮᱥᱚᱨ ᱨᱮᱫᱚ ᱟᱞᱚᱢ ᱯᱟᱲᱦᱟᱣᱟ, ᱴᱟᱠᱟ ᱵᱟᱵᱚᱱ ᱮᱢ ᱫᱟᱲᱮᱭᱟᱢᱟ᱾" ᱥᱚᱨᱠᱟᱨ ᱥᱴᱟᱭᱯᱮᱱᱰ ᱨᱮᱱᱟᱜ ᱵᱮᱵᱚᱥᱛᱷᱟ ᱠᱚᱨᱟᱣ ᱟᱠᱟᱫ ᱨᱮᱦᱚᱸ, ᱢᱟᱱᱮ, ᱮᱱᱟᱯ ᱫᱚ ᱵᱟᱝ ᱠᱟᱱᱟ, ᱡᱟᱦᱟᱸ ᱛᱤᱱᱟᱹᱜ ᱫᱚᱨᱠᱟᱨ ᱤᱱᱟᱹᱜ ᱫᱚ ᱵᱟᱭ ᱦᱩᱭᱩᱜ ᱠᱟᱱ ᱜᱮᱭᱟ᱾ ᱡᱩᱫᱤ ᱥᱴᱮᱴ ᱛᱟᱵᱚᱱ ᱦᱩᱭ ᱠᱚᱜᱼᱟ, ᱟᱵᱚᱨᱮᱱ ᱜᱤᱫᱽᱨᱟᱹ ᱠᱚ ᱥᱮᱬᱟ ᱥᱮᱬᱟ ᱰᱤᱜᱽᱨᱤ ᱢᱚᱭᱩᱨᱵᱷᱚᱸᱡᱽ ᱨᱮᱜᱮ ᱠᱚ ᱧᱟᱢ ᱠᱮᱭᱟ᱾ ᱥᱮᱬᱟ ᱥᱮᱬᱟ ᱰᱤᱜᱽᱨᱤ ᱞᱟᱹᱜᱤᱫ ᱵᱷᱩᱵᱽᱱᱮᱥᱚᱨ, ᱠᱚᱴᱚᱠ, ᱵᱟᱠᱷᱟᱱ ᱦᱟᱱᱟ ᱠᱳᱞᱠᱟᱛᱟ, ᱵᱟᱠᱷᱟᱱ ᱫᱤᱞᱞᱤ, ᱵᱟᱠᱷᱟᱱ ᱵᱟᱝᱜᱟᱞᱳᱨ ᱫᱚ ᱵᱟᱭ ᱪᱟᱞᱟᱣ ᱦᱩᱭ ᱟᱵᱚᱱᱟ ᱦᱩᱱᱟᱹᱝ᱾ ᱡᱩᱫᱤ ᱥᱴᱮᱴ ᱛᱟᱵᱚᱱ ᱛᱟᱦᱮᱸ ᱠᱚᱜᱼᱟ, ᱛᱟᱦᱞᱮ ᱟᱵᱚᱨᱮᱱ ᱦᱚᱲ ᱵᱟᱦᱨᱮ ᱫᱤᱥᱚᱢ ᱱᱟᱞᱦᱟ ᱛᱩᱢᱟᱹᱞ ᱫᱚ ᱵᱟᱠᱚ ᱪᱟᱞᱟᱣ ᱠᱚᱜᱼᱟ, ᱱᱚᱰᱮ ᱜᱮ ᱟᱠᱚ ᱡᱟᱦᱟᱱᱟᱜ ᱜᱮ ᱨᱳᱡᱽᱜᱟᱨ ᱠᱚ ᱧᱟᱢ ᱠᱮᱭᱟ, ᱠᱚᱢᱤᱭᱩᱱᱤᱠᱮᱥᱚᱱ ᱜᱟᱹᱰᱤ ᱢᱚᱴᱚᱨ ᱡᱩᱫᱤ ᱫᱟᱹᱲ ᱠᱮᱭᱟ, ᱡᱟᱹᱥᱛᱤ ᱠᱚᱢᱤᱭᱩᱱᱤᱠᱮᱥᱚᱱ ᱱᱚᱰᱮ ᱥᱩᱵᱤᱫᱷᱟ ᱦᱩᱭ ᱠᱚᱜᱼᱟ, ᱟᱵᱚᱨᱮᱱ ᱦᱚᱲ ᱠᱚ ᱞᱟᱵᱷ ᱠᱚᱜᱼᱟ, ᱱᱚᱰᱮ ᱜᱮ ᱨᱳᱡᱽᱜᱟᱨ ᱠᱚ ᱧᱟᱢ ᱠᱮᱭᱟ᱾ ᱛᱚ ᱡᱟᱹᱥᱛᱤ ᱠᱟᱛᱷᱟ ᱵᱟᱹᱞᱤᱧ ᱢᱮᱱᱟ, ᱡᱷᱚᱛᱚ ᱦᱚᱲ ᱜᱮᱵᱚᱱ ᱵᱟᱲᱟᱭᱟ, ᱟᱹᱰᱤ ᱢᱟᱨᱟᱝ ᱢᱟᱨᱟᱝ ᱜᱟᱹᱠᱷᱩᱲᱤᱭᱟᱹ ᱜᱚᱢᱠᱮ ᱠᱚ ᱦᱮᱡ ᱟᱠᱟᱱᱟ, ᱟᱵᱚ ᱠᱟᱛᱷᱟ ᱠᱚ ᱞᱟᱹᱭ ᱟᱵᱚᱱ ᱠᱟᱱᱟ᱾ ᱛᱚ ᱤᱱᱟᱹᱜ ᱜᱤᱧ ᱢᱮᱱᱟ, ᱟᱞᱮ ᱪᱟᱹᱥᱤ ᱦᱚᱯᱚᱱ ᱨᱮᱸᱜᱮᱡ ᱚᱲᱟᱜ ᱠᱷᱚᱱᱟᱜ ᱜᱮ ᱟᱹᱞᱤᱧ ᱦᱚᱸᱞᱤᱧ ᱦᱤᱡᱩᱜ ᱠᱟᱱᱟ᱾ ᱵᱟᱵᱟ ᱦᱚᱸ ᱵᱟᱹᱫᱽ ᱵᱟᱹᱭᱦᱟᱹᱲ ᱱᱟᱞᱦᱟ ᱦᱚᱲ ᱠᱟᱱ ᱜᱮᱭᱟᱭ᱾ ᱤᱠᱷᱟᱹᱱ ᱢᱤᱫᱴᱟᱝ ᱡᱮᱛᱮ ᱜᱤᱫᱽᱨᱟᱹ ᱞᱮ ᱛᱟᱦᱮᱸ ᱠᱟᱱᱟ, ᱩᱱ ᱡᱚᱦᱚᱜ ᱠᱷᱚᱱᱟᱜ ᱟᱞᱮᱨᱤᱱ ᱟᱭᱳ ᱵᱟᱵᱟ ᱜᱩᱸᱰᱩᱨᱤᱭᱟᱹ ᱥᱚᱦᱤᱫ ᱴᱟᱺᱰᱤ ᱠᱚ ᱦᱤᱡᱩᱜ ᱛᱟᱦᱮᱸᱫ᱾ ᱟᱵᱚᱨᱮᱱ ᱦᱟᱯᱲᱟᱢ ᱠᱚ ᱩᱭᱦᱟᱹᱨ ᱦᱚᱢᱚᱨ, ᱩᱱᱠᱩ ᱪᱮᱫ ᱞᱮᱠᱟ ᱛᱮᱠᱚ ᱱᱟᱯᱟᱭ ᱛᱮᱠᱚ ᱛᱟᱦᱮᱱᱟ, ᱚᱱᱟ ᱢᱟᱱᱟᱣ ᱵᱟᱛᱟᱣ, ᱩᱱᱠᱩ ᱩᱭᱦᱟᱹᱨ ᱞᱟᱹᱜᱤᱫ ᱜᱩᱸᱰᱩᱨᱤᱭᱟᱹ ᱵᱚᱨᱥᱚ ᱠᱚ ᱵᱚᱨᱥᱚ ᱯᱷᱮᱵᱽᱨᱩᱣᱟᱨᱤ 6 ᱛᱟᱹᱨᱤᱠᱷ ᱠᱚ ᱦᱤᱡᱩᱜ ᱛᱟᱦᱮᱸᱫ᱾ ᱩᱱ ᱡᱚᱦᱚᱜ ᱠᱷᱚᱱᱟᱜ ᱜᱮ ᱟᱹᱞᱤᱧ ᱞᱤᱧ ᱵᱟᱲᱟᱭ ᱠᱟᱜᱼᱟ ᱡᱮ ᱪᱮᱫ ᱠᱷᱟᱹᱛᱤᱨ ᱜᱩᱸᱰᱩᱨᱤᱭᱟᱹ ᱫᱚᱠᱚ ᱪᱟᱞᱟᱜᱼᱟ᱾ ᱡᱟᱦᱟᱸ ᱡᱟᱦᱟᱸ ᱞᱮᱠᱟ ᱵᱚᱱ ᱢᱟᱨᱟᱝ ᱤᱫᱤᱭᱮᱱᱟ, ᱡᱮᱛᱮ 10 ᱯᱚᱨᱮ +2 ᱞᱤᱧ ᱯᱟᱲᱦᱟᱣᱮᱱᱟ, ᱤᱱᱟᱹ ᱠᱷᱚᱱᱟᱜ ᱜᱮ ᱵᱟᱹᱭ ᱵᱟᱹᱭ ᱛᱮ ᱵᱩᱫᱷᱤ ᱵᱚᱞᱚ ᱦᱮᱡ ᱟᱫ ᱞᱤᱧᱟ, ᱵᱟᱝ, ᱟᱵᱚᱨᱮᱱ ᱦᱟᱯᱲᱟᱢ ᱠᱚ ᱢᱚᱭᱩᱨᱵᱷᱚᱸᱡᱽ ᱥᱴᱮᱴ ᱫᱩᱜ ᱫᱚᱦᱚᱭ ᱞᱟᱹᱜᱤᱫ ᱚᱸᱰᱮ ᱜᱩᱸᱰᱩᱨᱤᱭᱟᱹ ᱨᱮᱫᱚ ᱠᱚ ᱥᱚᱦᱤᱫ ᱞᱮᱱᱟ᱾ ᱠᱷᱚᱨᱥᱚᱣᱟ ᱨᱮᱦᱚᱸ ᱱᱚᱝᱠᱟ ᱜᱮ ᱫᱤᱥᱚᱢ ᱫᱩᱜ ᱫᱚᱦᱚᱭ ᱞᱟᱹᱜᱤᱫ ᱜᱮᱠᱚ ᱥᱚᱦᱤᱫ ᱞᱮᱱᱟ᱾ ᱛᱚ ᱟᱹᱫᱤᱵᱟᱹᱥᱤ ᱫᱚ ᱜᱚᱴᱟ ᱯᱟᱲᱟ ᱟᱵᱚ ᱦᱚᱨᱚᱵᱚᱨᱚ ᱨᱮᱜᱮ ᱢᱮᱱᱟᱜ ᱵᱚᱱᱟ᱾ ᱛᱮᱦᱮᱧ ᱱᱚᱣᱟ ᱥᱩᱨ ᱨᱮ ᱟᱵᱚ ᱜᱩᱨᱩ ᱜᱚᱢᱠᱮᱭᱟᱜ ᱡᱟᱭᱜᱟ, ᱡᱟᱦᱟᱸ ᱠᱟᱹᱯᱤ ᱵᱩᱨᱩ, ᱱᱚᱣᱟ ᱨᱩᱝᱴᱟ ᱠᱳᱢᱯᱟᱱᱤ ᱤᱫᱤ ᱥᱟᱱᱟᱭᱮ ᱠᱟᱱᱟ᱾ ᱡᱩᱫᱤ ᱢᱚᱭᱩᱨᱵᱷᱚᱸᱡᱽ ᱥᱴᱮᱴ ᱛᱟᱵᱚᱱ ᱦᱩᱭ ᱠᱚᱜᱼᱟ, ᱱᱚᱣᱟ ᱡᱟᱭᱜᱟ ᱩᱱᱤ ᱵᱟᱭ ᱤᱫᱤ ᱫᱟᱲᱮᱭᱟᱜ ᱠᱮᱭᱟ ᱦᱩᱱᱟᱹᱝ᱾ ᱛᱮᱦᱮᱧ ᱩᱱᱤ ᱮᱜᱮᱱᱥᱴ ᱨᱮ ᱞᱟᱹᱲᱦᱟᱹᱭ ᱵᱟᱝ ᱦᱩᱭ ᱟᱵᱚᱱᱟ ᱦᱩᱱᱟᱹᱝ᱾ ᱡᱩᱫᱤ ᱥᱚᱢᱯᱩᱨᱱᱚ ᱟᱵᱚ ᱳᱰᱤᱥᱟ ᱜᱚᱵᱷᱢᱮᱱᱴ ᱟᱞᱟᱜᱽ ᱠᱷᱚᱱᱟᱜ ᱵᱚᱱ ᱛᱟᱦᱮᱸ ᱠᱚᱜᱼᱟ, ᱡᱮ ᱢᱚᱭᱩᱨᱵᱷᱚᱸᱡᱽ ᱨᱮᱵᱚᱱ ᱛᱟᱦᱮᱸ ᱠᱚᱜᱼᱟ, ᱢᱚᱭᱩᱨᱵᱷᱚᱸᱡᱽ ᱥᱴᱮᱴ ᱠᱟᱛᱮ ᱳᱰᱤᱥᱟ ᱜᱚᱵᱷᱢᱮᱱᱴ ᱱᱚᱰᱮ ᱦᱟᱹᱠᱤᱢᱟᱹᱛᱤ ᱵᱟᱭ ᱪᱟᱹᱞᱩ ᱫᱟᱲᱮᱭᱟᱜ ᱠᱮᱭᱟ ᱦᱩᱱᱟᱹᱝ, ᱟᱵᱚᱣᱟᱜ ᱡᱟᱭᱜᱟ ᱨᱮ ᱟᱵᱚᱣᱟᱜ ᱨᱟᱡᱽ ᱦᱩᱭ ᱠᱚᱜᱼᱟ ᱦᱩᱱᱟᱹᱝ᱾ ᱱᱚᱣᱟ ᱠᱟᱛᱷᱟ ᱵᱩᱡᱷᱟᱹᱣ ᱦᱩᱭ ᱟᱵᱚᱱᱟ᱾ ᱛᱮᱦᱮᱧ ᱛᱟᱯᱟᱢ ᱦᱩᱭ ᱟᱵᱚᱱ ᱠᱟᱱᱟ ᱟᱵᱚᱣᱟᱜ ᱵᱷᱤᱴᱟᱹ ᱢᱟᱹᱴᱤ ᱵᱟᱧᱪᱟᱣ ᱞᱟᱹᱜᱤᱫ, ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ᱾